ᱡᱚᱦᱟᱨ᱾ TRMS Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱛᱟᱞᱟᱨᱮ ᱵᱷᱟᱨᱚᱛ ᱥᱚᱨᱠᱟᱨᱟᱜ ᱥᱮ ᱠᱮᱱᱫᱨᱚᱭ ᱥᱚᱨᱠᱟᱨᱟᱜ PM ᱠᱤᱥᱟᱱ ᱥᱚᱱᱢᱟᱱ ᱱᱤᱫᱷᱤ ᱯᱨᱚᱠᱚᱞᱯᱚ ᱥᱚᱢᱵᱚᱱᱫᱷᱮᱧ ᱟᱞᱳᱪᱚᱱᱟ ᱟᱯᱮ ᱠᱟᱱᱟ᱾ ᱱᱚᱣᱟ ᱯᱨᱚᱠᱚᱞᱯᱚ ᱫᱚ ᱦᱩᱭᱩᱜ ᱠᱟᱱᱟ ᱪᱟᱹᱥᱤ ᱠᱚ ᱵᱟᱠᱷᱨᱟ ᱛᱮ, ᱢᱮᱱᱢᱮ ᱠᱤᱥᱟᱱ ᱠᱚ ᱞᱟᱹᱜᱤᱫ, ᱪᱟᱦᱮ ᱦᱩᱰᱤᱧ ᱪᱟᱹᱥᱤ ᱦᱩᱭᱩᱜ ᱥᱮ ᱵᱚᱲᱚ ᱪᱟᱹᱥᱤ ᱦᱩᱭᱩᱜ, ᱥᱟᱱᱟᱢ ᱠᱚᱜᱮ ᱥᱮᱨᱢᱟ ᱨᱮ ᱱᱚᱣᱟ ᱯᱨᱚᱠᱚᱞᱯᱚ ᱫᱟᱨᱟᱭ ᱛᱮ 6000 ᱴᱟᱠᱟ ᱯᱮ ᱧᱟᱢ ᱫᱟᱲᱮᱭᱟᱜᱼᱟ᱾ ᱚᱱᱟ ᱫᱚ ᱯᱮᱭᱟ ᱠᱤᱥᱛᱤ ᱛᱮ ᱴᱟᱠᱟᱭ ᱮᱢᱚᱜ ᱠᱟᱱᱟ, ᱢᱟᱱᱮ ᱯᱨᱚᱛᱛᱮᱠ ᱠᱤᱥᱛᱤ ᱨᱮ 2000 ᱴᱟᱠᱟ ᱠᱟᱛᱮ ᱜᱚᱱᱚᱝ ᱯᱮ ᱧᱟᱢᱟ᱾ ᱚᱱᱟ ᱞᱟᱹᱜᱤᱫ ᱱᱚᱣᱟ PM ᱠᱤᱥᱟᱱ ᱨᱮ ᱧᱩᱛᱩᱢ ᱨᱟᱠᱟᱵ ᱞᱟᱹᱠᱛᱤ ᱠᱟᱱᱟ᱾ ᱦᱩᱰᱤᱧ ᱢᱟᱨᱟᱝ ᱥᱟᱱᱟᱢ ᱞᱮᱠᱟᱱ ᱪᱟᱹᱥᱤ ᱜᱮ ᱱᱚᱣᱟ PM ᱠᱤᱥᱟᱱ ᱨᱮᱱᱟᱜ ᱥᱩᱵᱤᱫᱷᱟ ᱯᱮ ᱦᱟᱛᱟᱣ ᱫᱟᱲᱮᱭᱟᱜᱼᱟ᱾ ᱚᱱᱟ ᱞᱟᱹᱜᱤᱫ ᱯᱨᱚᱥᱮᱥ ᱫᱚ ᱦᱩᱭᱩᱜ ᱠᱟᱱᱟ, ᱚᱱᱞᱟᱭᱤᱱ ᱛᱮ ᱯᱷᱨᱚᱢ ᱯᱮᱨᱮᱡ ᱦᱩᱭᱩᱜᱼᱟ᱾ ᱯᱮᱨᱮᱡ ᱠᱟᱛᱮ ᱦᱟᱨᱰ ᱠᱚᱯᱤ, ᱢᱟᱱᱮ ᱵᱷᱳᱴᱟᱨ, ᱟᱫᱷᱟᱨ, ᱮᱠᱟᱣᱩᱱᱴ ᱥᱮ ᱨᱮᱠᱚᱨᱰ ᱨᱮᱱᱟᱜ ᱡᱮᱨᱚᱠᱥ ᱠᱚ ᱥᱚᱨᱟᱥᱚᱨᱤ ᱚᱯᱷᱤᱥ ᱨᱮ ᱡᱚᱢᱟ ᱦᱚᱴᱚ ᱦᱩᱭᱩᱜᱼᱟ᱾ ᱛᱟᱦᱚᱞᱮ ᱠᱷᱟᱱ ᱜᱮ ᱱᱚᱣᱟ ᱨᱮᱱᱟᱜ ᱵᱮᱱᱤᱯᱷᱤᱴ ᱯᱮ ᱦᱟᱛᱟᱣ ᱫᱟᱲᱮᱭᱟᱜᱼᱟ᱾ ᱟᱨ ᱡᱟᱦᱟᱸᱭ ᱠᱚ ᱚᱞᱨᱮᱰᱤ PM ᱠᱤᱥᱟᱱ ᱨᱮ ᱧᱩᱛᱩᱢ ᱨᱟᱠᱟᱵ ᱠᱟᱛᱮ ᱢᱮᱱᱟᱜ ᱛᱟᱯᱮᱭᱟ, ᱩᱱᱠᱩ ᱞᱟᱹᱜᱤᱫ ᱫᱚ ᱢᱤᱫᱴᱮᱱ ᱨᱟᱹᱥᱠᱟᱹ ᱠᱷᱚᱵᱚᱨ, ᱜᱟᱯᱟ 24/2/2025 ᱛᱟᱹᱨᱤᱠᱷ ᱨᱮ ᱵᱷᱟᱨᱚᱛ ᱥᱚᱨᱠᱟᱨ ᱱᱚᱣᱟ PM ᱠᱤᱥᱟᱱᱟᱜ ᱴᱟᱠᱟᱭ ᱟᱲᱟᱜᱟᱭ᱾ ᱱᱚᱣᱟ ᱫᱚ ᱦᱩᱭᱩᱜ ᱠᱟᱱᱟ 19ᱛᱚᱢᱚ ᱠᱤᱥᱛᱤ᱾ ᱯᱨᱚᱛᱛᱮᱠᱴᱤ PM ᱠᱤᱥᱟᱱ ᱩᱯᱚᱵᱷᱳᱠᱛᱟ ᱠᱚ 2000 ᱴᱟᱠᱟ ᱮᱠᱟᱣᱩᱱᱴ ᱢᱟᱫᱽᱫᱷᱚᱢ ᱛᱮᱠᱚ ᱧᱟᱢᱟ᱾ ᱟᱨ ᱢᱤᱫᱴᱮᱱ ᱩᱪᱷᱟᱹᱱ, ᱡᱟᱦᱟᱸᱭ ᱠᱚ PM ᱠᱤᱥᱟᱱ ᱨᱮ ᱮᱠᱷᱚᱱᱳ ᱯᱚᱨᱡᱚᱱᱛᱚ e-KYC ᱟᱹᱣᱨᱤ ᱯᱮ ᱠᱚᱨᱟᱣᱟ, ᱩᱱᱠᱩ ᱫᱚ ᱞᱚᱜᱚᱱ ᱢᱟᱪᱷᱟ ᱚᱱᱞᱟᱭᱤᱱ ᱥᱮᱱᱴᱟᱨ ᱨᱮ ᱪᱟᱞᱟᱣ ᱠᱟᱛᱮ e-KYC ᱠᱚᱨᱟᱣ ᱛᱟᱵᱚᱱ ᱯᱮ, ᱡᱟᱦᱟᱸ ᱫᱚ ᱱᱚᱣᱟ ᱴᱟᱠᱟ ᱧᱟᱢ ᱨᱮ ᱮᱴᱠᱮᱴᱚᱬᱮ ᱟᱞᱚ ᱦᱩᱭᱩᱜ ᱢᱟ᱾ ᱟᱨ ᱚᱱᱟ ᱥᱟᱶᱛᱮ ᱱᱤᱡᱮ ᱱᱤᱡᱮᱨᱟᱜ ᱵᱮᱝᱠ ᱮᱠᱟᱣᱩᱱᱴ ᱨᱮᱱᱟᱜ e-KYC ᱦᱚᱸ ᱠᱚᱨᱟᱣ ᱫᱚᱨᱠᱟᱨᱚᱜ ᱠᱟᱱᱟ᱾ ᱛᱟᱦᱚᱞᱮ ᱠᱷᱟᱱ ᱱᱚᱣᱟ ᱴᱟᱠᱟ ᱧᱟᱢ ᱨᱮ ᱠᱳᱱᱳ ᱚᱥᱩᱵᱤᱫᱷᱟ ᱵᱟᱝ ᱦᱩᱭᱩᱜᱼᱟ, ᱠᱟᱨᱚᱱ ᱱᱚᱣᱟ PM ᱠᱤᱥᱟᱱᱟᱜ ᱴᱟᱠᱟ ᱫᱚ ᱰᱟᱭᱨᱮᱠᱴ ᱵᱮᱱᱤᱯᱷᱤᱴ ᱴᱨᱟᱱᱥᱯᱷᱟᱨ ᱢᱟᱫᱽᱫᱷᱚᱢ ᱛᱮ ᱦᱩᱭᱩᱜ ᱠᱟᱱᱟ, ᱢᱮᱱᱢᱮ DBT system ᱛᱮ ᱯᱮᱢᱮᱱᱴ ᱮ ᱮᱢᱟᱭ᱾ ᱚᱱᱟ ᱠᱷᱟᱹᱛᱤᱨ ᱛᱮ ᱱᱚᱣᱟ ᱠᱚ ᱟᱫᱷᱟᱨ ᱞᱤᱝᱠ ᱨᱮᱱᱟᱜ ᱠᱟᱹᱢᱤ ᱠᱟᱡᱽ ᱠᱚᱨᱟᱣ ᱫᱚ ᱵᱟᱫᱽᱫᱷᱚᱛᱟᱢᱩᱞᱚᱠ ᱠᱟᱱᱟ᱾ PM ᱠᱤᱥᱟᱱ ᱥᱚᱱᱢᱟᱱ ᱱᱤᱫᱷᱤ 19ᱛᱚᱢᱚ ᱠᱤᱥᱛᱤ ᱨᱮᱱᱟᱜ ᱴᱟᱠᱟ ᱫᱟᱨᱟᱭ ᱠᱟᱱ 24/2/2025 ᱛᱟᱹᱨᱤᱠᱷ ᱨᱮᱯᱮ ᱧᱟᱢᱟ᱾ ᱢᱟ ᱮᱱᱠᱷᱟᱱ ᱱᱤᱡᱮ ᱱᱤᱡᱮᱨᱟᱜ ᱮᱠᱟᱣᱩᱱᱴ ᱠᱚ ᱪᱮᱠ ᱛᱟᱵᱚᱱ ᱯᱮ᱾ ᱱᱤᱭᱟᱹ ᱜᱮ ᱛᱟᱦᱮᱸ ᱠᱟᱱᱟ ᱟᱯᱮ ᱠᱚ ᱛᱟᱞᱟᱨᱮ ᱞᱮᱴᱮᱥᱴ ᱠᱷᱚᱵᱚᱨ ᱫᱚ᱾ ᱢᱟ ᱮᱱᱠᱷᱟᱱ ᱱᱮᱠᱥᱴ ᱟᱵᱟᱨ ᱱᱚᱝᱠᱟ ᱜᱮ ᱱᱟᱣᱟ ᱵᱷᱤᱰᱤᱭᱳ ᱛᱮ ᱟᱯᱮ ᱛᱟᱞᱟᱨᱮ ᱥᱮᱴᱮᱨᱚᱜᱼᱟ᱾ ᱢᱟ ᱮᱱᱠᱷᱟᱱ ᱡᱚᱦᱟᱨ᱾